ᱫᱩᱞᱟᱹᱲᱤᱭᱟᱹ ᱵᱚᱭᱦᱟ ᱟᱨ ᱢᱤᱥᱨᱟ ᱠᱚ, ᱥᱟᱱᱟᱢ ᱠᱚ ᱥᱟᱹᱜᱩᱱ ᱡᱚᱦᱟᱨ᱾ ᱛᱮᱦᱮᱧᱟᱜ ᱱᱚᱣᱟ ᱵᱷᱤᱰᱤᱭᱳ ᱨᱮ ᱢᱟᱱᱣᱟᱣᱟᱜ ᱡᱚᱛᱚ ᱠᱷᱚᱱᱟᱜ ᱢᱟᱨᱟᱝ ᱡᱚᱨᱩᱨᱤ ᱵᱤᱥᱚᱭ ᱪᱮᱫ ᱠᱟᱱᱟ, ᱚᱱᱟ ᱵᱚ ᱵᱟᱲᱟᱭ ᱞᱟᱹᱜᱤᱫ ᱵᱚ ᱠᱩᱨᱩᱢᱩᱴᱩᱭᱟ᱾ ᱛᱚ ᱚᱱᱟ ᱦᱩᱭᱩᱜ ᱠᱟᱱᱟ ᱡᱮ ᱢᱟᱱᱣᱟᱣᱟᱜ ᱡᱚᱛᱚ ᱠᱷᱚᱱᱟᱜ ᱢᱟᱨᱟᱝ ᱡᱚᱨᱩᱨᱤ ᱵᱤᱥᱚᱭ ᱠᱟᱹᱭ ᱤᱠᱟᱹ, ᱯᱟᱯ ᱤᱠᱟᱹ᱾ ᱛᱮᱦᱮᱧ ᱢᱟᱱᱣᱟ ᱞᱟᱹᱜᱤᱫ ᱪᱮᱫᱟᱜ ᱯᱟᱯ ᱤᱠᱟᱹ ᱨᱮᱭᱟᱜ ᱡᱚᱨᱩᱨᱤ ᱠᱟᱱᱟ? ᱥᱚᱱᱚᱛ ᱯᱩᱛᱷᱤ ᱵᱟᱭᱵᱮᱞᱮ ᱨᱚᱲᱟᱭ, ᱥᱟᱱᱟᱢ ᱢᱟᱱᱣᱟ ᱠᱚ ᱠᱟᱹᱭ ᱠᱟᱫᱟ ᱟᱨ ᱤᱥᱥᱚᱨ ᱴᱷᱮᱱ ᱠᱷᱚᱱᱟᱜ ᱠᱚ ᱥᱟᱦᱟ ᱥᱟᱺᱜᱤᱧ ᱟᱠᱟᱱᱟ᱾ ᱥᱤᱥᱤᱨᱡᱟᱹᱣᱤᱡ ᱤᱥᱥᱚᱨ ᱵᱟᱵᱟ ᱢᱟᱱᱣᱟ ᱥᱤᱨᱡᱚᱱ ᱞᱮᱫᱮᱭᱟᱭ ᱟᱡ ᱥᱚᱸᱜᱮ ᱨᱮ ᱛᱟᱦᱮᱱ ᱞᱟᱹᱜᱤᱫ᱾ ᱢᱮᱱᱠᱷᱟᱱ ᱤᱥᱥᱚᱨᱟᱜ ᱠᱟᱛᱷᱟ ᱵᱮᱵᱟᱛᱟᱣ ᱠᱟᱛᱮ ᱥᱟᱱᱟᱢ ᱫᱷᱟᱹᱨᱛᱤ ᱛᱮ ᱠᱟᱹᱭ ᱯᱟᱥᱱᱟᱣ ᱠᱮᱜᱼᱟᱭ᱾ ᱟᱨ ᱛᱮᱦᱮᱧ ᱚᱱᱟ ᱨᱮᱭᱟᱜ ᱯᱨᱚᱵᱷᱟᱵᱽ ᱵᱚᱱ ᱧᱮᱞ ᱫᱟᱲᱮᱭᱟᱜ ᱠᱟᱱᱟ ᱥᱟᱱᱟᱢ ᱡᱟᱭᱜᱟ ᱨᱮ᱾ ᱵᱟᱹᱲᱤᱡ, ᱜᱩᱡᱩᱜ, ᱵᱚᱛᱚᱨᱟᱱᱟᱜ ᱨᱳᱜᱽ, ᱟᱠᱟᱞ, ᱡᱩᱫᱽᱫᱷᱚ, ᱛᱚ ᱱᱚᱝᱠᱟᱱᱟᱜ ᱟᱭᱢᱟ ᱵᱤᱥᱚᱭ ᱵᱚᱱ ᱧᱮᱞ ᱫᱟᱲᱮᱭᱟᱜ ᱠᱟᱱᱟ᱾ ᱯᱟᱯ ᱨᱮᱭᱟᱜ ᱠᱩᱲᱟᱹᱭ ᱵᱟᱵᱚᱫ ᱛᱮ ᱢᱟᱱᱣᱟ ᱛᱮᱦᱮᱧ ᱦᱩᱫᱤᱥ ᱜᱮ ᱵᱟᱭ ᱦᱩᱫᱤᱥ ᱡᱚᱢᱮᱜᱼᱟ᱾ ᱪᱮᱫᱟᱜ ᱥᱮ ᱛᱮᱦᱮᱧ ᱱᱚᱝᱠᱟᱱ ᱥᱚᱢᱟᱡᱽ ᱨᱮᱵᱚ ᱛᱟᱦᱮᱱ ᱠᱟᱱᱟ, ᱡᱟᱦᱟᱸ ᱨᱮᱫᱚ ᱟᱵᱚ ᱠᱚ ᱟᱨ ᱧᱩᱛ ᱨᱮ, ᱡᱟᱦᱟᱸ ᱫᱚ ᱟᱭᱢᱟ ᱞᱮᱠᱟᱱ ᱵᱤᱥᱚᱭ ᱛᱮᱦᱮᱧᱮ ᱟᱹᱭᱩᱨ ᱠᱟᱜ ᱵᱚᱱᱟ᱾ ᱢᱮᱱᱠᱷᱟᱱ ᱤᱥᱥᱚᱨ ᱫᱚ ᱫᱩᱞᱟᱹᱲᱤᱭᱟᱹ ᱠᱟᱱᱟᱭ᱾ ᱫᱩᱞᱟᱹᱲ ᱤᱥᱥᱚᱨ ᱠᱟᱱ ᱠᱷᱟᱹᱛᱤᱨ ᱛᱮ ᱟᱡ ᱛᱤᱥ ᱨᱮᱦᱚᱸ ᱢᱟᱱᱣᱟ ᱠᱚᱫᱚ ᱵᱟᱭ ᱦᱤᱲᱤᱧ ᱥᱟᱹᱨᱤ ᱠᱚᱣᱟ᱾ ᱢᱮᱱᱠᱷᱟᱱ ᱡᱮᱦᱮᱛᱩ ᱢᱟᱱᱣᱟᱭ ᱫᱩᱞᱟᱹᱲᱮᱫ ᱠᱚ ᱞᱟᱹᱜᱤᱫ ᱛᱮ, ᱟᱠᱚᱣᱟᱜ ᱵᱟᱧᱪᱟᱣ ᱞᱟᱹᱜᱤᱫ ᱛᱮ ᱢᱤᱫᱴᱟᱝ ᱡᱳᱡᱚᱱᱟᱭ ᱯᱩᱨᱟᱹᱣ ᱜᱮᱭᱟ᱾ ᱟᱨ ᱚᱱᱟ ᱫᱚ ᱦᱩᱭᱩᱜ ᱠᱟᱱᱟ ᱡᱮ ᱢᱟᱱᱣᱟ ᱠᱚᱣᱟᱜ ᱯᱟᱯ ᱟᱨ ᱠᱷᱮᱢᱟ ᱡᱚᱨᱩᱨᱤ ᱠᱟᱱᱟ᱾ ᱟᱨ ᱥᱟᱥᱛᱨᱚ ᱡᱟᱦᱟᱸ ᱫᱚᱭ ᱥᱚᱫᱚᱨᱟ, ᱮᱵᱽᱨᱤ 9 ᱨᱮᱭᱟᱜ 22 ᱨᱮ, ᱵᱮᱜᱚᱨ ᱢᱟᱭᱟᱢ ᱡᱚᱨᱚᱛᱮ ᱤᱠᱟᱹ ᱫᱚ ᱵᱟᱝ ᱦᱩᱭᱩᱜ ᱠᱟᱱᱟ᱾ ᱟᱨ ᱠᱟᱹᱭ ᱤᱠᱟᱹ ᱥᱚᱢᱵᱷᱚᱵᱚᱜᱼᱟ ᱩᱱᱨᱮ ᱛᱤᱱᱨᱮ ᱥᱚᱱᱚᱛ ᱢᱟᱭᱟᱢ ᱡᱚᱨᱚᱜᱼᱟ᱾ ᱢᱮᱱᱠᱷᱟᱱ ᱚᱱᱟ ᱥᱚᱱᱚᱛ ᱢᱟᱭᱟᱢ ᱮ ᱡᱚᱨᱚ ᱟᱠᱟᱫ ᱡᱤᱥᱩ ᱢᱟᱹᱥᱤ ᱠᱨᱩᱥ ᱠᱟᱴ ᱪᱮᱛᱟᱱ ᱨᱮ᱾ ᱮᱯᱷᱤᱥᱤ 2 ᱨᱮᱭᱟᱜ 13 ᱨᱮ ᱱᱚᱣᱟᱭ ᱥᱚᱫᱚᱨᱟ, ᱢᱮᱱᱠᱷᱟᱱ ᱱᱤᱛᱚᱜ ᱢᱟᱹᱥᱤ ᱡᱤᱥᱩ ᱨᱮ ᱟᱯᱮ ᱯᱟᱹᱦᱤᱞ ᱥᱟᱺᱜᱤᱧ ᱯᱮ ᱛᱟᱦᱮᱸ ᱠᱟᱱᱟ ᱫᱚ ᱢᱟᱹᱥᱤ ᱨᱮᱭᱟᱜ ᱢᱟᱭᱟᱢ ᱛᱮᱯᱮ ᱥᱩᱨ ᱦᱚᱪᱚ ᱟᱠᱟᱱᱟ᱾ ᱫᱩᱞᱟᱹᱲᱤᱭᱟᱹ ᱠᱚ, ᱡᱤᱥᱩ ᱢᱟᱹᱥᱤᱭᱟᱜ ᱢᱟᱭᱟᱢ ᱛᱮᱦᱮᱧ ᱵᱟᱵᱟ, ᱥᱤᱥᱤᱨᱡᱟᱹᱣᱤᱡ ᱵᱟᱵᱟ ᱛᱩᱞᱩᱡ ᱛᱮ ᱟᱵᱚ ᱠᱚᱭ ᱢᱤᱫᱮᱫ ᱵᱚᱣᱟᱭ᱾ ᱵᱟᱭᱵᱮᱞ ᱱᱚᱣᱟᱭ ᱥᱚᱫᱚᱨᱟ ᱡᱮ ᱟᱵᱚᱣᱟᱜ ᱠᱟᱹᱭ ᱤᱠᱟᱹ ᱡᱚᱨᱩᱨᱤ ᱛᱟᱦᱮᱸ ᱞᱮᱱᱟ ᱟᱨ ᱟᱵᱚ ᱪᱮᱛᱟᱱ ᱨᱮ ᱡᱟᱦᱟᱸ ᱥᱟᱹᱡᱟᱹᱭ ᱤᱥᱥᱚᱨᱟᱜ ᱮᱫᱨᱮ ᱯᱟᱲᱟᱣ ᱨᱮᱭᱟᱜ ᱛᱟᱦᱮᱸ ᱞᱮᱱᱟ, ᱚᱱᱟ ᱟᱡᱤᱡ ᱦᱚᱯᱚᱱ ᱡᱤᱥᱩ ᱢᱟᱹᱥᱤ ᱪᱮᱛᱟᱱ ᱨᱮ ᱞᱟᱫᱮ ᱠᱮᱜᱼᱟᱭ ᱟᱨ ᱟᱵᱚ ᱥᱟᱱᱟᱢ ᱠᱚᱭ ᱱᱤᱡᱚᱨ ᱠᱮᱫ ᱵᱚᱣᱟᱭ᱾ ᱫᱩᱞᱟᱹᱲᱤᱭᱟᱹ ᱠᱚ, ᱱᱤᱛᱚᱜ ᱢᱟᱱᱣᱟ ᱞᱟᱹᱜᱤᱫ ᱢᱤᱫᱴᱟᱝ ᱜᱮ ᱠᱟᱹᱢᱤ ᱵᱟᱹᱠᱤ ᱢᱮᱱᱟᱜᱼᱟ, ᱡᱟᱦᱟᱸ ᱫᱚ ᱡᱚᱛᱚ ᱠᱷᱚᱱᱟᱜ ᱢᱟᱨᱟᱝ ᱡᱚᱨᱩᱨᱤ ᱵᱤᱥᱚᱭ ᱠᱟᱱᱟ᱾ ᱛᱮᱦᱮᱧ ᱡᱤᱥᱩ ᱢᱟᱹᱥᱤ ᱨᱮᱵᱚ ᱯᱟᱹᱛᱭᱟᱹᱣ ᱟᱨ ᱵᱟᱧᱪᱟᱣ ᱠᱟᱹᱢᱤ ᱯᱩᱨᱟᱹᱣ ᱟᱠᱟᱫ ᱡᱟᱦᱟᱸ ᱛᱤᱱᱟᱹᱜ ᱜᱮ ᱤᱥᱥᱚᱨ ᱵᱟᱵᱟᱣᱟᱜ ᱡᱳᱡᱚᱱᱟ ᱡᱤᱥᱩ ᱢᱟᱹᱥᱤ ᱦᱚᱛᱮᱛᱮ ᱯᱩᱨᱟᱹᱣ ᱟᱠᱟᱫ, ᱚᱱᱟ ᱪᱮᱛᱟᱱ ᱨᱮᱵᱚ ᱯᱟᱹᱛᱭᱟᱹᱜ ᱢᱟ᱾ ᱟᱨ ᱚᱱᱠᱟᱛᱮ ᱟᱵᱚ ᱥᱟᱱᱟᱢ ᱠᱚ ᱞᱟᱹᱜᱤᱫ ᱛᱮ ᱠᱟᱹᱭ ᱤᱠᱟᱹ ᱵᱚ ᱧᱟᱢ ᱥᱟᱶᱛᱮ ᱥᱤᱥᱤᱨᱡᱟᱹᱣᱤᱡ ᱵᱟᱵᱟ ᱛᱩᱞᱩᱡ ᱟᱵᱚᱣᱟᱜ ᱥᱟᱹᱠᱷᱤ ᱪᱚᱯᱲᱟᱣ ᱥᱟᱶᱛᱮ ᱟᱨ ᱡᱟᱭᱡᱩᱜᱽ ᱞᱟᱹᱜᱤᱫ ᱛᱮ ᱥᱮᱨᱢᱟ ᱨᱮ ᱵᱟᱵᱟ ᱛᱩᱞᱩᱡ ᱵᱚ ᱛᱟᱦᱮᱱᱟ᱾ ᱫᱩᱞᱟᱹᱲᱤᱭᱟᱹ ᱠᱚ, ᱱᱚᱣᱟ ᱢᱮᱥᱮᱡᱽ ᱯᱮ ᱟᱸᱡᱚᱢ ᱯᱩᱨᱟᱹᱣ ᱟᱠᱟᱫ ᱯᱨᱚᱵᱷᱩ ᱟᱯᱮ ᱥᱟᱱᱟᱢ ᱠᱚᱭ ᱵᱚᱦᱚᱨ ᱟᱯᱮ ᱢᱟ᱾